ᱴᱩᱨᱱᱟᱢᱮᱱᱴ ᱴᱟᱺᱰᱤ ᱨᱮ ᱦᱮᱡ ᱠᱟᱛᱮᱫ ᱢᱟᱱᱮ ᱯᱞᱮᱭᱟᱨ ᱮ ᱮᱱᱮᱡ ᱦᱚᱪᱚᱭᱮᱫ ᱠᱚᱣᱟ᱾ ᱟᱨ ᱡᱩᱫᱤ ᱡᱟᱹᱥᱛᱤ ᱟᱡ ᱥᱟᱞᱟᱜ ᱠᱚ ᱯᱷᱩᱴᱮᱱ ᱮᱱᱠᱷᱟᱱ ᱰᱟᱭᱨᱮᱠᱴ ᱨᱮᱰ ᱠᱟᱨᱰ ᱮ ᱮᱢᱟ ᱠᱚᱣᱟ᱾ ᱪᱮᱫ ᱞᱮᱠᱟ ᱠᱩᱥᱤ ᱯᱮ ᱵᱩᱡᱷᱟᱹᱣ ᱞᱮᱫᱟ ᱪᱮ ᱵᱟᱝ ᱛᱮᱦᱮᱧ? ᱟᱨ ᱯᱷᱟᱭᱱᱮᱞ ᱱᱮᱰᱮ ᱪᱮᱫ ᱞᱮᱠᱟ? ᱟᱨ ᱟᱹᱰᱤ ᱠᱮᱴᱮᱡ ᱵᱷᱤᱲ ᱛᱟᱵᱚᱱ, 5 ᱞᱟᱠᱷ ᱜᱟᱱ ᱯᱨᱟᱭᱤᱡᱽ ᱢᱮᱱᱟᱜ ᱞᱮᱠᱟ ᱫᱚᱨᱥᱚᱠ ᱠᱚ ᱵᱚᱭᱦᱟ ᱠᱚ ᱦᱮᱡ ᱥᱮᱴᱮᱨ ᱟᱠᱟᱱᱟ᱾ ᱟᱫᱚ ᱟᱢ ᱦᱚᱸ ᱪᱟᱱᱥ ᱠᱚ ᱮᱢ ᱧᱚᱜ ᱟᱢ ᱠᱟᱱᱟ, ᱟᱫᱚ ᱛᱮᱦᱮᱧ ᱟᱫᱷᱟᱨ ᱠᱟᱥᱴ ᱥᱤᱥᱴᱮᱢ ᱨᱮ ᱟᱵᱚ ᱟᱹᱛᱩ ᱨᱮᱱᱟᱜ ᱴᱤᱢ ᱢᱮᱱᱟᱜ ᱮᱢ ᱠᱷᱮᱞ ᱧᱚᱜᱟ ᱪᱮ ᱵᱟᱝ? ᱦᱳᱭ, ᱟᱨ ᱪᱟᱞᱟᱜ ᱦᱩᱭᱩᱜᱼᱟ, ᱠᱷᱮᱞ ᱦᱩᱭᱩᱜᱼᱟ᱾ ᱠᱷᱮᱞ ᱦᱩᱭᱩᱜᱼᱟ᱾ ᱱᱤᱛᱚᱜ ᱵᱚᱞ ᱮᱱᱮᱡ ᱨᱮ ᱩᱱᱟᱹᱜ ᱯᱩᱭᱥᱟᱹ ᱢᱮᱱᱟᱜᱼᱟ, ᱵᱟᱠᱷᱟᱱ ᱫᱚ ᱩᱱᱟᱹᱜ ᱡᱷᱟᱲᱠᱷᱚᱸᱰ, ᱢᱟᱱᱮ ᱪᱮᱫ ᱤᱧ ᱢᱮᱱᱟ, ᱟᱯᱷᱨᱤᱠᱟ ᱫᱤᱥᱚᱢ ᱠᱷᱚᱱᱟᱜ ᱱᱟᱭᱡᱮᱨᱤᱭᱟ ᱠᱚᱫᱚ ᱦᱩᱱᱟᱹᱝ ᱟᱵᱚ ᱤᱱᱰᱤᱭᱟ ᱦᱮᱡ ᱠᱟᱛᱮ ᱞᱳᱠᱟᱞ ᱴᱩᱨᱱᱟᱢᱮᱱᱴ ᱠᱚᱫᱚ ᱦᱩᱱᱟᱹᱝ ᱵᱟᱠᱚ ᱠᱷᱮᱞᱟ᱾ ᱟᱫᱚ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱫᱚᱥᱟᱨ ᱢᱟᱦᱟ ᱯᱷᱩᱴᱵᱚᱞ ᱴᱩᱨᱱᱟᱢᱮᱱᱴ ᱫᱤᱱ ᱠᱟᱱᱟ ᱛᱟᱵᱚᱱ, ᱢᱮᱱᱫᱚ ᱱᱟᱦᱟᱜ 18 ᱛᱟᱹᱨᱤᱠᱷ᱾ ᱟᱨ ᱛᱮᱦᱮᱧ ᱵᱷᱳᱨ ᱜᱮ ᱱᱟᱦᱟᱜ ᱟᱫᱷᱟᱨ ᱠᱟᱨᱰ ᱥᱤᱥᱴᱮᱢ ᱠᱷᱮᱞ ᱫᱚ ᱦᱩᱭᱩᱜᱼᱟ, ᱜᱟᱯᱟ ᱠᱷᱚᱱᱟᱜ ᱫᱚ ᱱᱟᱦᱟᱜ ᱱᱚᱱ ᱟᱫᱷᱟᱨ ᱠᱟᱨᱰ ᱥᱤᱥᱴᱮᱢ ᱠᱷᱮᱞ ᱦᱩᱭᱩᱜᱼᱟ ᱛᱟᱵᱚᱱ᱾ ᱟᱨ ᱦᱚᱞᱟᱱᱟᱜ ᱟᱫᱷᱟᱨ ᱠᱟᱨᱰ ᱥᱤᱥᱴᱮᱢ ᱠᱷᱮᱞ ᱨᱮᱫᱚ ᱵᱚᱫᱚᱲᱟ ᱟᱨ ᱛᱤᱞᱟᱹᱭ ᱜᱷᱩᱴᱩ ᱱᱟᱦᱟᱜ ᱥᱮᱢᱤ ᱯᱷᱟᱭᱱᱟᱞᱤᱥᱴ ᱴᱤᱢ ᱠᱤᱱ ᱵᱮᱱᱟᱣ ᱟᱠᱟᱱᱟ᱾ ᱟᱫᱚ ᱛᱮᱦᱮᱧᱟᱜ ᱟᱫᱷᱟᱨ ᱠᱟᱨᱰ ᱥᱤᱥᱴᱮᱢ ᱠᱷᱮᱞ ᱨᱮᱱᱟᱜ ᱚᱠᱚᱭ ᱥᱮᱢᱤ ᱯᱷᱟᱭᱱᱟᱞᱤᱥᱴ ᱴᱤᱢ ᱠᱤᱱ ᱵᱮᱱᱟᱣ ᱠᱟᱱᱟ, ᱚᱱᱟ ᱫᱚ ᱱᱟᱦᱟᱜ ᱫᱷᱤᱱᱟᱹᱝ ᱞᱮ ᱩᱛᱟᱹᱨ ᱵᱟᱲᱟᱭᱚᱜᱼᱟ ᱛᱟᱵᱚᱱ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱭᱮᱱᱟ 10:40, ᱢᱟᱱᱮ ᱱᱤᱛᱚᱜ ᱩᱛᱟᱹᱨ ᱤᱧ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱟᱹᱰᱤ ᱥᱟᱹᱨᱫᱤ ᱜᱷᱟᱢᱟᱜᱷᱩᱲ ᱪᱟᱹᱞᱩ ᱟᱠᱟᱱᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱛᱟᱵᱚᱱ ᱮᱛᱚᱦᱚᱵ ᱫᱤᱱ ᱠᱷᱚᱱᱟᱜ ᱜᱮ ᱱᱟᱦᱟᱜ᱾ ᱟᱨ ᱛᱮᱦᱮᱧ ᱜᱟᱯᱟ ᱥᱮᱫ ᱠᱷᱚᱱᱟᱜ ᱢᱟ ᱟᱨᱦᱚᱸ ᱡᱟᱹᱥᱛᱤ ᱱᱟᱦᱟᱜ ᱠᱚ ᱵᱷᱤᱲᱚᱜᱼᱟ᱾ ᱟᱫᱚ ᱟᱫᱷᱟᱨ ᱠᱟᱨᱰ ᱥᱤᱥᱴᱮᱢ ᱠᱷᱮᱞ ᱦᱚᱸ ᱠᱤᱪᱷᱩ ᱫᱤᱱ ᱠᱷᱚᱱᱟᱜ ᱜᱮ ᱱᱟᱦᱟᱜ ᱟᱞᱮ ᱵᱷᱚᱸᱡᱽ ᱫᱤᱥᱚᱢ ᱨᱮᱫᱚ ᱱᱟᱦᱟᱜ ᱥᱴᱟᱨᱴᱤᱝ ᱟᱠᱟᱱᱟ᱾ ᱟᱨ ᱱᱤᱛᱚᱜ ᱱᱟᱦᱟᱜ ᱵᱟᱹᱭ ᱵᱟᱹᱭ ᱛᱮ ᱚᱱᱟ ᱦᱚᱸ ᱡᱚᱢᱠᱟᱣ ᱡᱟᱣᱨᱟᱜ ᱠᱟᱱᱟ᱾ ᱠᱟᱞᱚᱢ ᱠᱚᱛᱮ ᱫᱚ ᱱᱟᱦᱟᱜ 1 ᱞᱟᱠᱷ ᱯᱨᱟᱭᱤᱡᱽ ᱫᱚ ᱱᱟᱦᱟᱜ ᱠᱚ ᱫᱚᱦᱚ ᱮᱦᱚᱵ ᱞᱮᱠᱟᱧ ᱵᱩᱡᱷᱟᱹᱣᱮᱫᱼᱟ, ᱪᱮᱫᱟᱜ ᱥᱮ ᱱᱮᱥ ᱢᱟ ᱱᱟᱦᱟᱜ ᱜᱚᱴᱟ ᱫᱷᱟᱨᱟ ᱜᱮ 50,000 ᱢᱟ ᱜᱚᱴᱟ ᱫᱷᱟᱨᱟ ᱜᱮ ᱟᱫᱷᱟᱨ ᱠᱟᱨᱰ ᱥᱤᱥᱴᱮᱢ ᱠᱷᱮᱞ ᱨᱮᱢᱟ ᱱᱟᱦᱟᱜ ᱠᱚ ᱫᱚᱦᱚᱭᱮᱫᱼᱟ, ᱟᱨ ᱠᱟᱞᱚᱢ ᱫᱚ ᱱᱟᱦᱟᱜ ᱠᱚ 1 ᱞᱟᱠᱷ ᱩᱛᱟᱹᱨ ᱜᱮ ᱡᱟᱦᱟᱸ ᱵᱩᱡᱷᱟᱹᱜ ᱠᱟᱱᱟ᱾ ᱟᱨ ᱟᱫᱷᱟᱨ ᱠᱟᱨᱰ ᱥᱤᱥᱴᱮᱢ ᱠᱷᱮᱞ ᱠᱚ ᱛᱟᱦᱮᱱ ᱠᱷᱟᱱ ᱤᱫᱤ ᱛᱮ ᱛᱟᱵᱚᱱ ᱟᱹᱛᱩ ᱯᱤᱪᱷᱤ ᱴᱤᱢ ᱦᱚᱸ ᱠᱤᱪᱷᱤ ᱛᱟᱦᱮᱸ ᱧᱚᱜᱚᱜ ᱠᱟᱱ ᱜᱮᱭᱟ, ᱟᱨ ᱠᱚᱲᱟ ᱠᱚᱦᱚᱸ ᱠᱤᱪᱷᱤ ᱠᱚ ᱤᱱᱴᱟᱨᱮᱥᱴ ᱠᱚ ᱮᱢ ᱧᱚᱜᱮᱜᱼᱟ ᱵᱚᱞ ᱮᱱᱮᱡ ᱨᱮ᱾ ᱟᱫᱚ ᱵᱚᱞ ᱮᱱᱮᱡ ᱛᱮᱢᱟ ᱚᱱᱠᱟ ᱢᱟ ᱞᱳᱠᱟᱞ ᱴᱩᱨᱱᱟᱢᱮᱱᱴ ᱮᱱᱮᱡ ᱠᱚᱛᱮ ᱢᱟ ᱚᱱᱠᱟ ᱞᱟᱭᱤᱯᱷ ᱢᱟ ᱵᱟᱭ ᱵᱮᱱᱟᱜ ᱜᱮᱭᱟ᱾ ᱮᱱᱠᱷᱟᱱ ᱞᱳᱠᱟᱞ ᱴᱩᱨᱱᱟᱢᱮᱱᱴ ᱨᱮ ᱡᱩᱫᱤ ᱟᱢ ᱵᱮᱥ ᱮᱢ ᱠᱷᱮᱞᱟ ᱪᱮ, ᱪᱟᱹᱠᱨᱤ ᱦᱚᱲ ᱠᱷᱚᱱᱟᱜ ᱦᱚᱸ ᱡᱟᱹᱥᱛᱤ ᱯᱩᱭᱥᱟᱹᱢ ᱠᱟᱢᱟᱣᱟ᱾ ᱱᱤᱛᱚᱜ ᱵᱚᱞ ᱮᱱᱮᱡ ᱨᱮ ᱩᱱᱟᱹᱜ ᱯᱩᱭᱥᱟᱹ ᱢᱮᱱᱟᱜᱼᱟ, ᱵᱟᱠᱷᱟᱱ ᱫᱚ ᱦᱩᱱᱟᱹᱝ ᱡᱷᱟᱲᱠᱷᱚᱸᱰ, ᱢᱟᱱᱮ ᱪᱮᱫ ᱤᱧ ᱢᱮᱱᱟ, ᱟᱯᱷᱨᱤᱠᱟ ᱫᱤᱥᱚᱢ ᱠᱷᱚᱱᱟᱜ ᱱᱟᱭᱡᱮᱨᱤᱭᱟ ᱠᱚᱫᱚ ᱦᱩᱱᱟᱹᱝ ᱟᱵᱚ ᱤᱱᱰᱤᱭᱟ ᱦᱮᱡ ᱠᱟᱛᱮ ᱞᱳᱠᱟᱞ ᱴᱩᱨᱱᱟᱢᱮᱱᱴ ᱠᱚᱫᱚ ᱦᱩᱱᱟᱹᱝ ᱵᱟᱠᱚ ᱠᱷᱮᱞᱟ᱾ ᱟᱫᱚ ᱞᱳᱠᱟᱞ ᱴᱩᱨᱱᱟᱢᱮᱱᱴ ᱨᱮ ᱵᱚᱦᱩᱛ ᱜᱮ ᱯᱩᱭᱥᱟᱹ ᱢᱮᱱᱟᱜᱼᱟ, ᱢᱟᱱᱮ ᱫᱟᱲᱮ ᱵᱮᱲᱟ ᱨᱮᱫᱚ ᱵᱚᱦᱩᱛ ᱯᱩᱭᱥᱟᱹ ᱠᱤᱪᱷᱩᱢ ᱠᱟᱢᱟᱣ ᱫᱟᱲᱮᱭᱟᱜᱼᱟ ᱡᱩᱫᱤ ᱵᱮᱥ ᱵᱚᱞᱮᱢ ᱮᱱᱮᱡᱼᱟ ᱞᱳᱠᱟᱞ ᱴᱩᱨᱱᱟᱢᱮᱱᱴ ᱠᱚᱨᱮ᱾ ᱟᱫᱚ ᱫᱟᱲᱮ ᱵᱷᱳᱨ ᱜᱮ ᱟᱲᱮ, ᱟᱫᱚ ᱫᱟᱲᱮ ᱵᱷᱳᱨ ᱜᱮ ᱯᱩᱭᱥᱟᱹ ᱠᱟᱢᱟᱣ ᱠᱟᱜ ᱢᱮ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱱᱤᱛᱚᱜ ᱫᱚ ᱦᱟᱸᱜ ᱵᱟᱹᱭ ᱵᱟᱹᱭ ᱛᱮ ᱥᱟᱯᱲᱟᱣ ᱵᱟᱲᱟ ᱠᱟᱛᱮᱫ ᱦᱟᱸᱜ ᱤᱧ ᱦᱚᱸ ᱟᱞᱮ ᱟᱹᱛᱩ ᱜᱚᱰᱟ ᱥᱮᱫ ᱦᱟᱸᱜ ᱤᱧ ᱚᱰᱚᱠᱚᱜᱼᱟ ᱛᱟᱵᱚᱱ, ᱵᱟᱠᱷᱟᱱ ᱦᱟᱸᱜ ᱠᱚᱲᱟ ᱠᱚᱠᱚ ᱢᱮᱱᱟ ᱜᱚᱰᱟ ᱜᱮ ᱵᱟᱭ ᱥᱩᱨᱩᱜ ᱠᱟᱱᱟ᱾ ᱟᱫᱚ ᱛᱮᱦᱮᱧ ᱫᱚ ᱟᱹᱰᱤ ᱞᱮᱴ ᱜᱚᱫ ᱮᱱᱟ ᱛᱟᱵᱚᱱ, ᱟᱨ ᱱᱚᱜᱼᱚ ᱱᱚᱝᱠᱟ ᱟᱯᱱᱟᱨ ᱮᱠᱞᱟ ᱦᱚᱲ ᱢᱟ ᱱᱚᱜᱼᱚ ᱱᱚᱝᱠᱟ ᱵᱮᱥ ᱴᱷᱤᱠ ᱴᱟᱭᱤᱢ ᱴᱮᱵᱩᱞ ᱜᱮ ᱵᱟᱭ ᱧᱟᱢᱚᱜ ᱠᱟᱱᱟ, ᱟᱹᱰᱤ ᱢᱩᱥᱠᱤᱞ ᱠᱟᱛᱷᱟ᱾ ᱟᱨ ᱤᱧ ᱵᱟᱵᱟ ᱦᱚᱸ ᱯᱟᱸᱡᱟ ᱴᱷᱮᱠᱟᱣ ᱠᱷᱚᱱᱟᱜ ᱱᱤᱛᱚᱜ ᱫᱷᱟᱨᱟ ᱜᱮ ᱥᱮᱴᱮᱨ ᱜᱚᱫ ᱮᱱᱟ᱾ ᱟᱫᱚ ᱨᱟᱵᱟᱝ ᱜᱚᱫᱮ ᱠᱟᱱᱟ ᱯᱟᱞᱮᱫ, ᱡᱩᱨᱩᱵ ᱜᱚᱫ ᱠᱟᱱᱟ ᱵᱟᱪᱮ ᱵᱟ? ᱦᱳᱭ, ᱱᱤᱛᱚᱜ ᱱᱚᱣᱟ ᱵᱤᱞᱤ ᱵᱟᱯᱷᱟᱣ ᱛᱤᱧ ᱟᱬᱜᱚ ᱟᱠᱟᱫᱼᱟ ᱱᱚᱰᱮ᱾ ᱚ ᱦᱚᱸ, ᱵᱤᱞᱤᱢ ᱵᱟᱯᱷᱟᱣ ᱠᱮᱜᱼᱟ ᱱᱚᱜᱼᱚᱭ ᱛᱚᱨᱟ? ᱦᱳᱭ᱾ ᱚ, ᱱᱚᱝᱠᱟ ᱵᱤᱞᱤᱢ ᱡᱚᱢᱮᱫ ᱛᱮᱜᱮ ᱵᱟ ᱟᱢ ᱫᱚ ᱵᱚᱰᱤ ᱫᱚᱢ ᱵᱮᱱᱟᱣᱮᱫᱼᱟ᱾ ᱦᱳᱭ, ᱱᱚᱣᱟ ᱡᱚᱢ ᱟᱢ ᱞᱮᱠᱟ ᱤᱧ ᱦᱚᱸ ᱰᱮᱞᱤ ᱡᱚᱢ ᱦᱩᱭᱟᱹᱧᱟ ᱵᱤᱞᱤ, ᱵᱟᱠᱷᱟᱱ ᱫᱚ ᱛᱟᱜᱚᱫ ᱵᱟᱭ ᱰᱷᱮᱨᱚᱜᱼᱟ, ᱡᱟᱦᱟᱸᱧ ᱴᱷᱤᱠᱟᱹᱭᱮᱫᱼᱟ᱾ ᱦᱮᱸ᱾ ᱟᱨ ᱯᱟᱸᱡᱟ ᱴᱷᱮᱠᱟ ᱥᱮᱱ ᱞᱮᱱᱟ ᱡᱷᱟᱲᱠᱷᱚᱸᱰ ᱫᱤᱥᱚᱢ᱾ ᱵᱟᱪᱮ ᱵᱟ? ᱦᱳᱭ᱾ ᱟᱨ ᱪᱮᱫ ᱞᱮᱠᱟ ᱚᱱᱟ ᱫᱤᱥᱚᱢ ᱥᱮᱱ ᱠᱟᱛᱮ ᱯᱮᱲᱟ ᱠᱚ, ᱢᱟᱱᱮ, ᱵᱮᱥ ᱫᱷᱟᱨᱟ ᱵᱮᱵᱚᱦᱟᱨ ᱠᱚ ᱦᱩᱭᱱᱟ? ᱦᱚᱸ, ᱱᱟᱯᱟᱭ ᱛᱮᱜᱮ? ᱵᱮᱥ ᱜᱮ᱾ ᱯᱩᱨᱟᱹ ᱵᱮᱥ ᱜᱮ? ᱦᱚᱸ, ᱡᱤᱞ ᱫᱟᱠᱟ ᱥᱟᱞᱟᱜ ᱜᱮ᱾ ᱯᱩᱨᱟᱹ ᱡᱤᱞ ᱫᱟᱠᱟ ᱥᱟᱞᱟᱜ ᱜᱮ ᱡᱚᱢ ᱠᱟᱛᱮᱫ ᱮᱢ ᱦᱮᱡ ᱟᱠᱟᱱᱟ ᱛᱚᱵᱮ ᱵᱟ? ᱟᱨᱦᱚᱸ ᱱᱤᱛᱚᱜ ᱱᱟᱦᱟᱜ ᱥᱤᱢ ᱵᱤᱞᱤᱢ ᱡᱚᱢ ᱜᱚᱫᱟ? ᱦᱳᱭ, ᱦᱳᱭ᱾ ᱟᱫᱚ ᱱᱟᱦᱟᱜ ᱵᱷᱟᱹᱬᱡᱤ ᱜᱤᱫᱽᱨᱟᱹ ᱛᱟᱵᱚᱱ ᱡᱟᱶᱟᱭ ᱠᱟᱱᱟ, ᱢᱮᱱᱫᱚ ᱡᱷᱟᱲᱠᱷᱚᱸᱰ ᱫᱤᱥᱚᱢ ᱨᱮ ᱱᱟᱦᱟᱜ᱾ ᱟᱫᱚ ᱯᱟᱸᱡᱟ ᱴᱷᱮᱠᱟ ᱚᱱᱟ ᱠᱷᱟᱹᱛᱤᱨ ᱵᱟᱵᱟᱭ ᱥᱮᱱ ᱞᱮᱱᱟ ᱛᱟᱦᱮᱸᱫ ᱦᱚᱞᱟ, ᱛᱮᱦᱮᱧ ᱩᱛᱟᱹᱨᱮ ᱦᱤᱡᱩᱜ ᱠᱟᱱᱟ, ᱵᱟᱪᱮ ᱵᱟ? ᱦᱳᱭ᱾ ᱟᱪᱪᱷᱟ, ᱴᱷᱤᱠ᱾ ᱩᱛᱟᱹᱨ ᱦᱮᱡ ᱦᱩᱭᱩᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱟᱵᱚ ᱜᱚᱰᱟ ᱥᱮᱫ ᱫᱚᱢ ᱥᱮᱱᱚᱜᱼᱟ ᱪᱮ ᱵᱟᱝ? ᱪᱟᱞᱟᱜ ᱦᱩᱭᱩᱜᱼᱟ ᱱᱤᱛᱚᱜ᱾ ᱟᱨ ᱟᱫᱷᱟᱨ ᱠᱟᱨᱰ ᱥᱤᱥᱴᱮᱢ ᱠᱷᱮᱞ ᱢᱟ ᱢᱮᱱᱮᱫᱼᱟ ᱠᱚ ᱟᱹᱛᱩ ᱨᱮᱱ ᱠᱚᱲᱟ ᱜᱮᱠᱚ ᱮᱱᱮᱡᱼᱟ, ᱮᱴᱟᱜ ᱟᱹᱛᱩ ᱨᱮᱱ ᱢᱟ ᱟᱫᱷᱟᱨ ᱠᱟᱨᱰ ᱥᱤᱥᱴᱮᱢ ᱵᱟᱠᱚ ᱠᱷᱮᱞ ᱮᱫᱟ᱾ ᱟᱫᱚ ᱟᱢ ᱦᱚᱸ ᱪᱟᱱᱥ ᱠᱚ ᱮᱢ ᱧᱚᱜ ᱟᱢ ᱠᱟᱱᱟ, ᱟᱫᱚ ᱛᱮᱦᱮᱧ ᱟᱫᱷᱟᱨ ᱠᱟᱨᱰ ᱥᱤᱥᱴᱮᱢ ᱨᱮ ᱟᱵᱚ ᱟᱹᱛᱩ ᱨᱮᱱᱟᱜ ᱴᱤᱢ ᱢᱮᱱᱟᱜ ᱮᱢ ᱠᱷᱮᱞ ᱧᱚᱜᱟ ᱪᱮ ᱵᱟᱝ? ᱦᱳᱭ, ᱟᱨ ᱪᱟᱞᱟᱜ ᱦᱩᱭᱩᱜᱼᱟ, ᱠᱷᱮᱞ ᱦᱩᱭᱩᱜᱼᱟ᱾ ᱠᱷᱮᱞ ᱦᱩᱭᱩᱜᱼᱟ? ᱦᱳᱭ᱾ ᱯᱩᱨᱟᱹᱢ ᱜᱳᱞ ᱩᱛᱟᱹᱨᱟ, ᱛᱷᱤᱭᱟᱹ ᱟᱠᱟᱫ ᱠᱷᱟᱱᱮᱢ ᱜᱩᱞᱤ ᱨᱮ ᱜᱳᱞ ᱦᱩᱭᱩᱜᱼᱟ, ᱟᱨ ᱫᱟᱲᱮ ᱠᱷᱟᱹᱛᱤᱨ ᱜᱮᱵᱚ ᱪᱟᱞᱟᱜᱼᱟ ᱪᱮ ᱚᱸᱰᱮ ᱫᱚ᱾ ᱟᱪᱪᱷᱟ, ᱴᱷᱤᱠ ᱜᱮᱭᱟ᱾ ᱟᱨ ᱛᱟᱵᱚᱱ ᱱᱤᱛᱚᱜ ᱫᱚ ᱱᱟᱦᱟᱜ ᱜᱩᱲ ᱯᱤᱴᱷᱟᱹ ᱠᱟᱹᱴᱤᱡ ᱤᱧ ᱡᱚᱢ ᱧᱚᱜᱟ᱾ ᱥᱮᱛᱟᱜ ᱥᱮᱛᱟᱜ ᱨᱮ ᱤᱧ ᱟᱭᱳᱭ ᱵᱮᱱᱟᱣ ᱧᱚᱜ ᱟᱠᱟᱫ ᱛᱟᱵᱚᱱ ᱜᱩᱲ ᱯᱤᱴᱷᱟᱹ, ᱡᱟᱦᱟᱸ ᱥᱟᱠᱨᱟᱛ ᱨᱮᱞᱮ ᱵᱮᱱᱟᱣ ᱞᱟᱜᱼᱟ, ᱚᱱᱟ ᱢᱟ ᱡᱚᱢ ᱪᱟᱵᱟ ᱠᱟᱫᱟ ᱞᱮ ᱛᱟᱵᱚᱱ᱾ ᱟᱫᱚ ᱥᱮᱛᱟᱜ ᱥᱮᱛᱟᱜ ᱨᱮ ᱵᱮᱱᱟᱣ ᱧᱚᱜ ᱟᱠᱟᱫ ᱠᱚᱢ ᱫᱷᱟᱨᱟ ᱛᱟᱵᱚᱱ, ᱱᱚᱜᱼᱚᱭ ᱱᱚᱝᱠᱟ ᱱᱟᱦᱟᱜ ᱜᱩᱲ ᱯᱤᱴᱷᱟᱹ᱾ ᱟᱨ ᱤᱧ ᱟᱭᱳᱣᱟᱜ ᱜᱩᱲ ᱯᱤᱴᱷᱟᱹ ᱵᱮᱱᱟᱣ ᱢᱟ ᱛᱟᱵᱚᱱ ᱟᱹᱰᱤ ᱪᱮᱦᱨᱟ ᱥᱤᱵᱤᱞ ᱜᱮ, ᱡᱚᱢ ᱟᱠᱟᱫ ᱠᱷᱟᱱ ᱡᱚᱢ ᱵᱷᱟᱜᱟᱜ ᱵᱟᱭ ᱥᱟᱱᱟᱢᱟ᱾ ᱟᱫᱚ ᱥᱟᱠᱨᱟᱛ ᱨᱮᱱᱟᱜ ᱜᱩᱲ ᱯᱤᱴᱷᱟᱹ ᱠᱚ ᱛᱟᱵᱚᱱ ᱟᱯᱮ ᱥᱮᱫ ᱫᱚ ᱢᱮᱱᱟᱜ ᱜᱮᱭᱟ ᱪᱮ ᱯᱮ ᱡᱚᱢ ᱪᱟᱵᱟ ᱠᱮᱜᱼᱟ? ᱱᱤᱭᱟᱹᱛᱮ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ ᱛᱟᱵᱚᱱ᱾ ᱟᱫᱚ ᱯᱟᱨᱠᱚᱢ ᱨᱮ ᱫᱩᱲᱩᱵ ᱠᱟᱛᱮᱫ ᱤᱧ ᱡᱚᱢᱮᱜᱼᱟ, ᱟᱨ ᱡᱚᱢ ᱵᱟᱲᱟ ᱠᱟᱛᱮᱫ ᱱᱟᱦᱟᱜ ᱤᱧ ᱦᱚᱸ ᱟᱞᱮ ᱟᱹᱛᱩ ᱜᱚᱰᱟ ᱥᱮᱫ ᱤᱧ ᱥᱮᱱᱚᱜᱼᱟ ᱛᱟᱵᱚᱱ᱾ ᱴᱟᱭᱤᱢ ᱱᱤᱛᱚᱜ ᱥᱟᱰᱮᱭᱮᱱᱟ 11ᱴᱟ 4, ᱟᱨ ᱮᱱᱛᱮ ᱠᱷᱚᱱᱟᱜ ᱦᱮᱡ ᱠᱟᱛᱮᱫ ᱱᱟᱦᱟᱜ ᱫᱟᱠᱟ ᱫᱚᱧ ᱡᱚᱢᱟ᱾ ᱱᱤᱛᱚᱜ ᱜᱩᱲ ᱯᱤᱴᱷᱟᱹᱧ ᱡᱚᱢ ᱠᱟᱜ ᱠᱷᱟᱱ ᱫᱟᱠᱟ ᱵᱟᱭ ᱨᱮᱸᱜᱮᱡᱼᱟ ᱛᱟᱵᱚᱱ᱾ ᱟᱫᱚ ᱴᱷᱤᱠ ᱜᱮᱭᱟ, ᱢᱟ ᱱᱚᱜᱼᱚ ᱱᱚᱝᱠᱟ ᱡᱚᱢᱮᱜ ᱟᱹᱧ ᱛᱟᱵᱚᱱ ᱜᱩᱲ ᱯᱤᱴᱷᱟᱹ, ᱟᱞᱚᱯᱮ ᱟᱥᱚᱜᱼᱟ᱾ ᱟᱨ ᱟᱹᱰᱤ ᱪᱮᱦᱨᱟ ᱤᱧ ᱟᱭᱳ ᱱᱚᱨᱚᱢ ᱜᱮ ᱵᱮᱱᱟᱣ ᱛᱟᱵᱚᱱ ᱜᱩᱲ ᱯᱤᱴᱷᱟᱹ, ᱡᱟᱦᱟᱱᱟᱜ ᱫᱚ ᱡᱟᱦᱟᱱᱟᱜ ᱜᱮ ᱱᱚᱨᱚᱢ ᱜᱮ᱾ ᱟᱨ ᱱᱚᱜᱼᱚ ᱱᱚᱝᱠᱟ ᱛᱟᱵᱚᱱ ᱥᱤᱵᱤᱞ ᱜᱮ᱾ ᱵᱚᱲᱦᱮ ᱡᱚᱢ ᱥᱟᱱᱟ ᱜᱚᱫ ᱢᱮᱭᱟ, ᱵᱷᱤᱰᱤᱭᱳ ᱠᱚᱨᱮᱧ ᱫᱮᱠᱷᱟᱣ ᱟᱯᱮ ᱠᱟᱱᱟ, ᱥᱩᱨ ᱨᱮᱯᱮ ᱛᱟᱦᱮᱱ ᱠᱷᱟᱱ ᱫᱚ ᱱᱟᱹᱧ ᱦᱟᱹᱴᱤᱧ ᱟᱯᱮ ᱜᱮᱭᱟ ᱛᱟᱵᱚᱱ᱾ ᱛᱚ ᱴᱷᱤᱠ ᱜᱮᱭᱟ, ᱢᱟ ᱱᱤᱛᱚᱜ ᱤᱧ ᱮᱠᱞᱟ ᱜᱤᱧ ᱡᱚᱢ ᱞᱮᱜᱮ᱾ ᱤᱧ ᱟᱭᱳ ᱫᱚ ᱜᱩᱨᱤᱡ ᱮ ᱜᱤᱰᱤ ᱦᱚᱴᱚ ᱜᱚᱫ ᱠᱟᱫᱟ ᱜᱩᱨᱤᱡ ᱢᱟᱫᱮ ᱨᱮ᱾ ᱟᱨ ᱤᱧ ᱟᱭᱳ ᱢᱤᱫ ᱞᱮᱛᱟᱲ ᱠᱟᱹᱢᱤ ᱫᱷᱟᱨᱟ ᱠᱚᱨᱮ ᱜᱮ ᱛᱟᱦᱮᱸ ᱠᱚᱜᱼᱟ᱾ ᱡᱟᱦᱟᱸ ᱛᱤ ᱨᱮᱜᱮᱢ ᱧᱮᱞᱮᱭᱟ ᱠᱟᱹᱢᱤ ᱜᱮ ᱠᱟᱹᱢᱤ ᱜᱮ᱾ ᱤᱭᱟᱹ, ᱜᱩᱨᱤᱡ ᱮᱢ ᱜᱤᱰᱤ ᱪᱟᱵᱟ ᱠᱟᱫᱟ? ᱟᱨ ᱫᱟᱠᱟ ᱠᱚᱢ ᱡᱚᱢ ᱠᱮᱜᱼᱟ ᱪᱮ ᱵᱟᱝ? ᱫᱟᱠᱟ ᱠᱚ ᱡᱚᱢ ᱢᱮ, ᱫᱟᱠᱟ ᱠᱚ ᱡᱚᱢ ᱵᱟᱲᱟ ᱠᱟᱛᱮᱫ ᱠᱟᱹᱢᱤ ᱢᱮ᱾ ᱟᱢ ᱦᱚᱸ ᱢᱤᱫ ᱞᱮᱛᱟᱲ ᱠᱟᱹᱢᱤ ᱠᱚᱨᱮ ᱜᱮᱢ ᱛᱟᱦᱮᱱ ᱫᱚ᱾ ᱫᱟᱠᱟᱧ ᱡᱚᱢ ᱞᱟᱹᱜᱤᱫ ᱱᱤᱛᱚᱜ ᱫᱚ᱾ ᱦᱳᱭ, ᱫᱟᱠᱟ ᱡᱚᱢ ᱩᱛᱟᱹᱨ ᱤᱱᱟᱹᱜ ᱜᱮ ᱜᱩᱨᱤᱡ ᱠᱚ ᱜᱤᱰᱤ, ᱜᱩᱨᱤᱡ ᱢᱟᱢ ᱜᱤᱰᱤ ᱪᱟᱵᱟ ᱦᱩᱭ ᱠᱮᱜᱼᱟ᱾ ᱦᱳᱭ, ᱜᱤᱰᱤ ᱠᱮᱜᱼᱟᱹᱧ ᱱᱤᱛᱚᱜ ᱫᱚ᱾ ᱟᱨ ᱱᱚᱣᱟ ᱢᱮᱨᱟ ᱠᱚ ᱵᱟᱢ ᱮᱢ ᱧᱚᱜᱟᱫ ᱠᱚᱣᱟ? ᱤᱫᱤᱭᱟᱠᱤᱱ ᱫᱷᱤᱱᱟᱹᱝ ᱱᱚᱣᱟ ᱫᱚ, ᱥᱟᱹᱛ ᱠᱟᱛᱮ᱾ ᱟᱨ ᱱᱚᱣᱟ ᱫᱚ ᱛᱟᱵᱚᱱ, ᱤᱭᱟᱹ, ᱱᱚᱣᱟ ᱫᱚ ᱦᱟᱺᱰᱤ ᱢᱮᱨᱟ ᱠᱟᱱᱟ? ᱪᱮᱫ ᱫᱟᱠᱟ ᱠᱟᱱᱟ? ᱦᱳᱭ, ᱦᱟᱺᱰᱤ᱾ ᱩᱱᱠᱩ ᱠᱚ ᱟᱹᱜᱩ ᱦᱚᱴᱚ ᱠᱟᱜᱼᱟ᱾ ᱚ ᱦᱚᱸ᱾ ᱟᱨ ᱥᱤᱢ ᱫᱚ ᱱᱩᱠᱩ ᱫᱚᱢ ᱛᱚᱞ ᱟᱠᱟᱫ ᱠᱚᱣᱟ? ᱨᱚᱜᱟ ᱮᱦᱚᱵ ᱮᱱᱟ? ᱵᱟᱵᱟ, ᱮᱱᱠᱷᱟᱱ ᱢᱟ ᱟᱹᱰᱤ ᱢᱩᱥᱠᱤᱞ ᱠᱟᱛᱷᱟ ᱫᱚ᱾ ᱟᱞᱮ ᱥᱮᱫ ᱫᱚ ᱛᱟᱵᱚᱱ ᱨᱚᱜᱟ ᱠᱚ ᱮᱦᱚᱵ ᱮᱱᱟ᱾ ᱥᱤᱢ ᱠᱚ ᱱᱟᱜ ᱟᱹᱰᱤ ᱴᱟᱴᱠᱟ ᱠᱚ ᱜᱩᱡᱩᱜᱼᱟ᱾ ᱡᱟᱦᱟᱸ ᱛᱤᱱᱟᱹᱜ ᱥᱤᱢ ᱠᱚ ᱡᱟᱦᱟᱸᱭ ᱚᱲᱟᱜ ᱠᱚᱨᱮ ᱢᱮᱱᱟᱜ ᱠᱚᱣᱟ, ᱞᱚᱜᱚᱱ ᱞᱚᱜᱚᱱ ᱡᱚᱢ ᱤᱫᱤ ᱦᱩᱭᱩᱜᱼᱟ ᱱᱤᱛᱚᱜ ᱫᱚ᱾ ᱟᱞᱮ ᱚᱲᱟᱜ ᱨᱮᱦᱚᱸ ᱥᱤᱢ ᱠᱚᱢᱟ ᱰᱷᱮᱨ ᱜᱮ ᱢᱮᱱᱟᱜ ᱠᱚᱣᱟ, ᱨᱚᱜᱟ ᱥᱮᱴᱮᱨ ᱟᱠᱟᱱᱟ, ᱢᱟᱱᱮ ᱠᱚ ᱜᱚᱡ ᱪᱟᱵᱟ ᱩᱛᱟᱹᱨᱚᱜᱼᱟ᱾ ᱚᱱᱟ ᱛᱮᱜᱮ ᱱᱟᱦᱟᱜ ᱤᱧ ᱟᱭᱳ ᱛᱚᱞ ᱟᱠᱟᱫ ᱠᱚᱣᱟ᱾ ᱟᱨ ᱱᱩᱭ ᱫᱚ ᱛᱟᱞᱮ ᱥᱟᱺᱰᱤ᱾ ᱟᱨ ᱱᱩᱭᱟᱜ ᱪᱟᱭᱞᱚᱢ ᱫᱚᱭᱚ? ᱦᱮᱸ? ᱚ, ᱥᱟᱵᱮ ᱠᱟᱱ ᱡᱚᱠᱷᱟᱜ ᱮ ᱩᱰᱟᱹᱭᱮᱱᱟ, ᱪᱟᱭᱞᱚᱢ ᱨᱮᱠᱚ ᱥᱟᱵ ᱧᱟᱢ ᱠᱮᱫᱮ ᱛᱮ ᱪᱟᱭᱞᱚᱢ ᱫᱚ ᱛᱟᱭ ᱡᱚᱛᱚ ᱚᱴᱟᱝ ᱪᱟᱵᱟᱭᱮᱱᱟ ᱱᱩᱭ ᱥᱟᱺᱰᱤᱭᱟᱜ᱾ ᱦᱳᱭ, ᱢᱟᱱᱮ ᱥᱤᱢ ᱞᱮᱠᱟ ᱦᱚᱸ ᱵᱟᱭ ᱧᱮᱞᱚᱜ ᱠᱟᱱᱟ᱾ ᱟᱹᱰᱤ ᱠᱚᱰᱨᱟᱭ ᱛᱩᱯᱩᱫᱼᱟ ᱱᱩᱭ ᱥᱟᱺᱰᱤ ᱦᱚᱸ ᱛᱟᱞᱮ᱾ ᱟᱫᱚ ᱟᱞᱮ ᱢᱟ ᱵᱟᱞᱮ ᱛᱩᱯᱩᱫ ᱵᱟᱲᱟ ᱠᱚᱣᱟ ᱯᱟᱲᱟ ᱠᱚᱨᱮ᱾ ᱴᱷᱤᱠ ᱜᱮᱭᱟ, ᱢᱟ ᱫᱟᱠᱟ ᱠᱚ ᱡᱚᱢ ᱩᱛᱟᱹᱨ ᱢᱮ᱾ ᱤᱱᱟᱹᱜ ᱜᱮ ᱠᱟᱹᱢᱤ ᱢᱮ, ᱟᱢ ᱦᱚᱸ ᱢᱤᱫ ᱞᱮᱛᱟᱲ ᱠᱟᱹᱢᱤ ᱠᱚᱨᱮ ᱜᱮᱢ ᱛᱟᱦᱮᱸ ᱠᱚᱜᱼᱟ᱾ ᱠᱷᱟᱹᱞᱤ ᱦᱚᱞᱚ ᱠᱚᱪᱚ, ᱦᱚᱞᱚ ᱠᱚᱪᱚ᱾ ᱟᱨ ᱛᱟᱵᱚᱱ ᱟᱞᱮ ᱟᱹᱛᱩ ᱢᱮᱱᱫᱚ ᱥᱯᱳᱨᱴᱥ ᱠᱞᱟᱵᱽ ᱠᱟᱫᱚᱱᱤ ᱯᱷᱩᱴᱵᱚᱞ ᱜᱨᱟᱣᱩᱱᱰ ᱦᱚᱸ ᱥᱮᱴᱮᱨ ᱩᱛᱟᱹᱨ ᱦᱩᱭᱱᱟ᱾ ᱟᱨ ᱠᱷᱮᱞ ᱢᱟ ᱱᱟᱦᱟᱜ ᱪᱟᱹᱞᱩ ᱟᱠᱟᱱᱟ, ᱯᱩᱨᱟᱹ ᱥᱟᱹᱨᱫᱤ ᱜᱷᱟᱢᱟᱜᱷᱩᱲ ᱜᱮ, ᱟᱨ ᱵᱷᱤᱲ ᱠᱚᱦᱚᱸ ᱛᱟᱵᱚᱱ ᱠᱮᱴᱮᱡ ᱫᱷᱟᱨᱟ ᱜᱮᱠᱚ ᱵᱷᱤᱲ ᱧᱚᱜ ᱟᱠᱟᱱᱟ ᱛᱮᱦᱮᱧ ᱥᱮᱠᱮᱱᱰ ᱫᱤᱱ ᱦᱤᱥᱟᱹᱵ ᱛᱮᱦᱚᱸ᱾ ᱟᱫᱚ ᱤᱧ ᱦᱟᱸᱜ ᱱᱚᱰᱮ ᱠᱟᱹᱴᱤᱡ ᱛᱮᱦᱮᱧ ᱫᱚᱧ ᱢᱟᱹᱞᱤᱠ ᱧᱚᱜ ᱟᱠᱟᱱᱟ ᱟᱞᱮ ᱠᱚᱢᱤᱴᱤ ᱢᱮᱢᱵᱚᱨ ᱴᱷᱮᱱ ᱛᱟᱵᱚᱱ, ᱪᱮᱫᱟᱜ ᱥᱮ ᱟᱹᱛᱩ ᱨᱮᱜᱮ ᱨᱟᱡᱽ ᱮᱴᱟᱜ ᱨᱮ ᱵᱟᱢ ᱨᱟᱡᱽ ᱫᱟᱲᱮᱭᱟᱜᱼᱟ᱾ ᱟᱨ ᱱᱮᱛᱟᱨ ᱢᱟ ᱱᱟᱦᱟᱜ ᱟᱹᱞᱤᱧ ᱫᱟᱫᱟ, ᱢᱮᱱᱫᱚ ᱢᱟᱨᱮ ᱥᱮᱫᱟᱭ ᱥᱮᱠᱨᱮᱴᱟᱨᱤ, ᱢᱮᱱᱫᱚ ᱫᱚ ᱟᱞᱮ ᱢᱟᱱᱰᱤ ᱜᱩᱥᱴᱤ ᱜᱮ ᱱᱟᱦᱟᱜ, ᱥᱟᱹᱜᱟᱹᱭ ᱛᱮᱫᱚ ᱫᱟᱫᱟ ᱠᱟᱱᱟᱭ᱾ ᱟᱨ ᱟᱹᱰᱤ ᱠᱚᱰᱨᱟ ᱠᱚ ᱵᱷᱤᱲ ᱟᱠᱟᱱᱟ ᱛᱟᱵᱚᱱ᱾ ᱛᱮᱦᱮᱧ ᱫᱚ ᱟᱫᱷᱟᱨ ᱠᱟᱨᱰ ᱨᱮᱦᱚᱸ ᱟᱹᱰᱤ ᱠᱚᱰᱨᱟ ᱠᱚ ᱵᱷᱤᱲᱚᱜ ᱠᱟᱱᱟ, ᱢᱟᱱᱮ ᱚᱱᱮ 5 ᱞᱟᱠᱷ ᱜᱟᱱ ᱯᱨᱟᱭᱤᱡᱽ ᱢᱮᱱᱟᱜ ᱞᱮᱠᱟ, ᱢᱟᱱᱮ ᱫᱚᱨᱥᱚᱠ ᱠᱚ ᱵᱚᱭᱦᱟ ᱠᱚ ᱡᱟᱣᱨᱟ ᱟᱠᱟᱱᱟ᱾ ᱟᱨ ᱱᱚᱣᱟ ᱮᱱᱮᱡ ᱡᱟᱦᱟᱸ ᱪᱟᱹᱞᱩ ᱟᱠᱟᱱᱟ ᱛᱟᱵᱚᱱ, ᱱᱚᱣᱟ ᱢᱟ ᱱᱟᱦᱟᱜ ᱪᱟᱸᱫᱤᱠᱷᱚᱱ ᱵᱷᱟᱨᱥᱟᱥ ᱴᱮᱱᱴᱚᱯᱟᱹᱥᱤ ᱵᱷᱤᱛᱟᱹᱨ ᱨᱮ ᱢᱮᱪ ᱱᱟᱦᱟᱜ ᱪᱟᱹᱞᱩ ᱟᱠᱟᱱᱟ᱾ ᱟᱨ ᱟᱹᱰᱤ ᱠᱮᱴᱮᱡ ᱵᱷᱤᱲ ᱛᱟᱵᱚᱱ, 5 ᱞᱟᱠᱷ ᱜᱟᱱ ᱯᱨᱟᱭᱤᱡᱽ ᱢᱮᱱᱟᱜ ᱞᱮᱠᱟ ᱫᱚᱨᱥᱚᱠ ᱠᱚ ᱵᱚᱭᱦᱟ ᱠᱚ ᱦᱮᱡ ᱥᱮᱴᱮᱨ ᱟᱠᱟᱱᱟ᱾ ᱟᱨ ᱪᱟᱸᱫᱚ ᱦᱟᱹᱥᱩᱨ ᱯᱟᱥᱴᱟ ᱜᱮᱞᱟᱨᱤ ᱦᱚᱸ ᱯᱩᱨᱟᱹᱯᱩᱨᱤ ᱯᱷᱩᱞ᱾ ᱟᱨ ᱥᱤᱛᱩᱝ ᱫᱚ ᱱᱟᱦᱟᱜ ᱟᱹᱰᱤ ᱠᱮᱴᱮᱡ ᱜᱮ ᱵᱩᱡᱷᱟᱹᱜ ᱠᱟᱱᱟ, ᱢᱟᱱᱮ ᱥᱤᱛᱩᱝ ᱫᱤᱱ ᱥᱤᱛᱩᱝ ᱞᱮᱠᱟ ᱵᱩᱡᱷᱟᱹᱣ ᱜᱚᱫᱚᱜ ᱠᱟᱱᱟ ᱱᱚᱣᱟ ᱨᱟᱵᱟᱝ ᱫᱤᱱ ᱨᱮᱦᱚᱸ᱾ ᱟᱨ ᱠᱩᱲᱤ ᱠᱚᱣᱟᱜ ᱴᱷᱟᱹᱣᱠᱟᱹ ᱟᱠᱟᱱ ᱡᱟᱭᱜᱟ ᱨᱮᱫᱚ ᱱᱟᱦᱟᱜ ᱵᱟᱹᱭ ᱵᱟᱹᱭ ᱛᱮ ᱠᱩᱲᱤ ᱵᱩᱦᱤᱱ ᱠᱚᱦᱚᱸ ᱦᱤᱡᱩᱜ ᱪᱮᱛᱟᱱ ᱨᱮ ᱱᱟᱦᱟᱜ ᱢᱮᱱᱟᱜ ᱠᱚᱣᱟ᱾ ᱟᱫᱚ ᱠᱩᱲᱤ ᱵᱩᱦᱤᱱ ᱠᱚ ᱵᱟᱠᱚ ᱦᱮᱡ ᱟᱠᱟᱱ ᱛᱮ ᱱᱟᱦᱟᱜ ᱢᱟᱱᱮ ᱠᱚᱲᱟ ᱵᱚᱭᱦᱟ ᱜᱮ ᱱᱟᱦᱟᱜ ᱱᱚᱣᱟ ᱠᱩᱲᱤ ᱜᱮᱞᱟᱨᱤ ᱨᱮᱫᱚ ᱠᱚ ᱫᱩᱲᱩᱵ ᱟᱠᱟᱱᱟ ᱛᱟᱵᱚᱱ᱾ ᱟᱫᱚ ᱧᱮᱞᱟᱵᱚᱱ ᱱᱟᱦᱟᱜ ᱛᱮᱦᱮᱧᱟᱜ ᱢᱮᱪ ᱨᱮ, ᱛᱮᱦᱮᱧᱟᱜ ᱫᱤᱱ ᱨᱮ ᱱᱟᱦᱟᱜ ᱚᱠᱚᱭ ᱥᱮᱢᱤ ᱯᱷᱟᱭᱱᱟᱞᱤᱥᱴ ᱴᱤᱢ ᱠᱤᱱ ᱵᱮᱱᱟᱜ ᱠᱟᱱᱟ, ᱚᱱᱟ ᱢᱟ ᱱᱟᱦᱟᱜ ᱚᱠᱛᱚ ᱜᱮ ᱞᱟᱹᱭᱟ᱾ ᱛᱚ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱯᱮ, ᱞᱟᱹᱭ ᱟᱯᱮᱭᱟ ᱛᱟᱵᱚᱱ᱾ A few moments later. ᱟᱨ ᱛᱟᱵᱚᱱ ᱧᱮᱞ ᱧᱮᱞ ᱛᱮ ᱵᱮᱲᱟ ᱦᱚᱸᱭ ᱯᱚᱞᱚᱢ ᱩᱛᱟᱹᱨ ᱮᱱᱟ᱾ ᱴᱟᱭᱤᱢ ᱥᱟᱰᱮᱭᱮᱱᱟ 5:29᱾ ᱟᱨ ᱱᱤᱛᱚᱜ ᱫᱚ ᱱᱟᱦᱟᱜ ᱞᱟᱥᱴ ᱠᱳᱣᱟᱨᱴᱟᱨ ᱯᱷᱟᱭᱱᱟᱞ ᱠᱷᱮᱞ ᱪᱟᱹᱞᱩ ᱟᱠᱟᱱᱟ, ᱢᱟᱱᱮ ᱠᱷᱮᱞ ᱫᱚ ᱪᱟᱵᱟ ᱟᱠᱟᱱᱟ, ᱯᱞᱮᱱᱴᱤᱠ ᱪᱟᱹᱞᱩ ᱟᱠᱟᱱᱟ᱾ ᱪᱷᱟᱯᱚᱞ ᱵᱷᱟᱨᱥᱮᱥ ᱠᱮᱸᱫᱩᱣᱟᱹ᱾ ᱱᱚᱸᱰᱮ ᱠᱷᱚᱱᱟᱜ ᱡᱟᱦᱟᱸᱭ ᱫᱟᱲᱮᱭᱟᱜᱼᱟ, ᱩᱱᱤ ᱫᱚ ᱱᱟᱦᱟᱜ ᱥᱮᱢᱤ ᱯᱷᱟᱭᱱᱟᱞᱤᱥᱴ ᱴᱤᱢᱮ ᱵᱮᱱᱟᱣᱟ᱾ ᱟᱨ ᱥᱮᱢᱤ ᱯᱷᱟᱭᱱᱟᱞ ᱠᱷᱮᱞ ᱠᱚᱫᱚ ᱱᱟᱦᱟᱜ, ᱚᱱᱟ ᱫᱚ ᱱᱟᱦᱟᱜ 21 ᱛᱟᱹᱨᱤᱠᱷ ᱢᱩᱪᱟᱹᱫ ᱢᱟᱦᱟ, ᱯᱷᱟᱭᱱᱟᱞ ᱢᱟᱦᱟ ᱫᱤᱱ ᱩᱛᱟᱹᱨ ᱱᱟᱦᱟᱜ ᱦᱩᱭᱩᱜᱼᱟ᱾ ᱟᱫᱚ ᱟᱞᱮ ᱦᱚᱸ ᱠᱚᱢᱤᱴᱤ ᱠᱚᱲᱟ ᱠᱟᱱᱟᱞᱮ, ᱵᱟᱞᱮ ᱥᱩᱨᱩᱜ ᱛᱮᱦᱚᱸ ᱱᱚᱸᱰᱮ ᱵᱟᱭ ᱜᱟᱱᱚᱜᱼᱟ, ᱠᱚᱲᱟ ᱠᱚᱦᱚᱸ ᱠᱚ ᱟᱹᱲᱤᱥᱚᱜᱼᱟ᱾ ᱟᱫᱚ ᱟᱨ ᱛᱮᱦᱮᱧᱟᱜ ᱫᱚ ᱱᱟᱦᱟᱜ ᱯᱷᱟᱥᱴ ᱥᱮᱢᱤ ᱯᱷᱟᱭᱱᱟᱞᱤᱥᱴ ᱴᱤᱢ ᱫᱚ ᱱᱟᱦᱟᱜ ᱵᱮᱱᱟᱣ ᱠᱟᱱᱟ ᱴᱮᱱᱴᱚᱯᱟᱹᱥᱤ᱾ ᱟᱨ ᱱᱚᱸᱰᱮ ᱠᱷᱚᱱᱟᱜ ᱡᱟᱦᱟᱸᱭ ᱫᱟᱲᱮᱭᱟᱜᱼᱟ ᱱᱟᱦᱟᱜ, ᱩᱱᱠᱤᱱ ᱱᱟᱦᱟᱜ ᱠᱤᱱ ᱮᱱᱮᱡᱼᱟ᱾ ᱚᱱᱟ ᱫᱚ ᱢᱟᱱᱮ ᱢᱩᱪᱟᱹᱫ ᱢᱟᱦᱟ, ᱯᱷᱟᱭᱱᱟᱞ ᱢᱟᱦᱟ ᱫᱤᱱ ᱩᱛᱟᱹᱨ᱾ ᱟᱨ ᱱᱚᱛᱮ ᱨᱮ ᱢᱮᱱᱟᱜ ᱵᱚᱠᱚᱧ ᱠᱚᱲᱟ, ᱱᱩᱭ ᱦᱚᱸ ᱦᱮᱡ ᱧᱚᱜ ᱠᱟᱱᱟ, ᱟᱞᱮ ᱟᱹᱛᱩ ᱥᱩᱨ ᱨᱤᱱᱤᱡ ᱠᱟᱱ ᱜᱮᱭᱟᱭ᱾ ᱦᱳᱭ, ᱱᱤᱛᱚᱜ ᱫᱟᱫᱟ ᱥᱟᱞᱟᱜ ᱱᱟᱦᱟᱜ ᱧᱟᱯᱟᱢ ᱦᱩᱭ ᱟᱠᱟᱱᱟ᱾ ᱟᱨ ᱮᱱᱟᱝ ᱨᱮᱜᱮ ᱦᱮᱡ ᱫᱚ ᱦᱮᱡ ᱦᱩᱭ ᱟᱠᱟᱱᱟ, ᱫᱟᱫᱟ ᱥᱟᱞᱟᱜ ᱱᱤᱛᱚᱜ ᱜᱮ ᱧᱟᱯᱟᱢ ᱦᱩᱭ ᱟᱠᱟᱱᱟ᱾ ᱟᱨ ᱟᱪᱪᱷᱟ᱾ ᱟᱹᱰᱤ ᱠᱩᱥᱤ ᱵᱩᱡᱷᱟᱹᱣ ᱮᱱᱟ ᱫᱟᱫᱟ ᱥᱟᱞᱟᱜ ᱧᱟᱯᱟᱢ ᱠᱟᱛᱮ ᱛᱮᱦᱮᱧ ᱫᱚᱥᱟᱨ ᱫᱤᱱ ᱨᱮ᱾ ᱟᱨ ᱮᱱᱟᱝ ᱠᱷᱚᱱ ᱦᱮᱡ ᱠᱟᱛᱮ ᱩᱭᱦᱟᱹᱨ ᱵᱟᱲᱟᱭᱮᱫ ᱜᱮᱭᱟ, ᱥᱟᱹᱫᱷᱩ ᱫᱟ ᱚᱠᱟ ᱥᱮᱫ ᱨᱮ ᱢᱮᱱᱟᱭᱟ, ᱠᱟᱹᱴᱤᱡ ᱪᱮᱫ ᱞᱮᱠᱟ ᱨᱮ ᱧᱟᱯᱟᱢ ᱧᱚᱜᱚᱜᱼᱟ ᱦᱩᱱᱟᱹᱝ ᱩᱭᱦᱟᱹᱨ ᱵᱟᱲᱟᱭᱮᱫᱼᱟ᱾ ᱧᱟᱯᱟᱢ ᱠᱟᱛᱮ ᱯᱩᱨᱟᱹ ᱜᱮᱢ ᱠᱩᱥᱤᱭᱮᱱᱟ? ᱟᱹᱰᱤ ᱠᱩᱥᱤᱧ ᱵᱩᱡᱷᱟᱹᱣ ᱠᱮᱫᱟ᱾ ᱱᱟᱣᱟ ᱵᱟᱯᱞᱟ, ᱡᱟᱦᱟᱸ ᱞᱮᱠᱟ ᱠᱚ ᱱᱟᱣᱟ ᱵᱟᱯᱞᱟ ᱠᱟᱛᱮ ᱠᱩᱥᱤ ᱠᱚ ᱵᱩᱡᱷᱟᱹᱣᱟ, ᱚᱱᱠᱟ ᱜᱮ ᱚᱱᱠᱟ ᱩᱛᱟᱹᱨ, ᱚᱱᱟ ᱠᱷᱚᱱ ᱦᱚᱸ ᱛᱟᱹᱦᱩ ᱰᱷᱮᱨ ᱠᱩᱥᱤᱧ ᱵᱩᱡᱷᱟᱹᱣ ᱠᱮᱫᱟ᱾ ᱟᱫᱚ ᱫᱤᱱ ᱜᱮᱞᱟᱝ ᱧᱟᱯᱟᱢ ᱠᱟᱱ ᱫᱚ, ᱛᱮᱦᱮᱧ ᱜᱮ ᱚᱱᱠᱟ ᱠᱩᱥᱤᱢ ᱵᱩᱡᱷᱟᱹᱣ ᱠᱮᱫᱟ? ᱛᱮᱦᱮᱧ ᱜᱮ ᱩᱱᱟᱹᱜ ᱠᱩᱥᱤᱧ ᱵᱩᱡᱷᱟᱹᱣ ᱠᱮᱫᱟ, ᱪᱮᱫᱟᱜ ᱥᱮ ᱛᱮᱦᱮᱧ ᱫᱚ ᱫᱚᱥᱟᱨ ᱴᱩᱨᱱᱟᱢᱮᱱᱴ, ᱢᱟᱱᱮ ᱟᱯᱮ ᱵᱷᱤᱰᱤᱭᱳ ᱨᱮᱜᱮ ᱢᱮᱱᱟᱜ ᱠᱩᱥᱤ᱾ ᱵᱟᱝᱟ, ᱟᱯᱮ ᱟᱹᱛᱩ ᱨᱮ ᱛᱮᱦᱮᱧ ᱴᱩᱨᱱᱟᱢᱮᱱᱴ ᱦᱩᱭᱩᱜ ᱠᱟᱱᱟ, ᱡᱮ ᱮᱸᱰᱮᱠᱷᱟᱱ ᱴᱩᱨᱱᱟᱢᱮᱱᱴ ᱥᱟᱶᱛᱮ ᱟᱢ ᱥᱟᱶ ᱠᱤᱪᱷᱩ ᱧᱟᱯᱟᱢ ᱦᱩᱭᱱᱟ, ᱟᱹᱰᱤ ᱛᱮᱫ ᱜᱮ ᱠᱩᱥᱤ ᱵᱩᱡᱷᱟᱹᱣ ᱮᱱᱟ᱾ ᱴᱷᱤᱠ ᱜᱮᱭᱟ᱾ ᱥᱟᱠᱨᱟᱛ ᱨᱮ ᱱᱩᱱᱟᱹᱜ ᱠᱩᱥᱤ ᱵᱟᱹᱧ ᱵᱩᱡᱷᱟᱹᱣ ᱞᱮᱫᱟ, ᱛᱮᱦᱮᱧ ᱱᱩᱱᱟᱹᱜ ᱠᱩᱥᱤᱧ ᱵᱩᱡᱷᱟᱹᱣ ᱠᱮᱫᱟ᱾ ᱦᱳᱭ, ᱡᱮᱢᱚᱱ ᱡᱟᱭᱡᱩᱜᱽ ᱜᱮ ᱧᱟᱯᱟᱢ ᱯᱤᱪᱷᱤ ᱠᱩᱥᱤ ᱜᱮ ᱵᱩᱡᱷᱟᱹᱜᱼᱟ᱾ ᱟᱪᱪᱷᱟ, ᱴᱷᱤᱠ ᱜᱮᱭᱟ, ᱱᱟᱯᱟᱭ ᱜᱮ᱾ ᱟᱨ ᱤᱧᱟᱹᱜ ᱪᱮᱱᱮᱞ ᱠᱟᱹᱴᱤᱡ, ᱪᱮᱱᱮᱞ ᱦᱟᱸᱜ ᱛᱟᱵᱚ ᱚᱞ ᱳᱰᱤᱥᱟ BKM ᱧᱩᱛᱩᱢ, ᱟᱨ ᱱᱤᱦᱟᱹᱛ ᱜᱮ ᱱᱟᱜ ᱥᱟᱯᱳᱨᱴ ᱮᱢᱚᱜ ᱯᱮ᱾ ᱥᱟᱯᱳᱨᱴ ᱮᱢᱟᱭ ᱯᱮ ᱱᱩᱭᱟᱜ ᱪᱮᱱᱮᱞ ᱦᱟᱸᱜ ᱞᱟᱹᱭ ᱠᱮᱜᱼᱟ᱾ ᱟᱨ ᱛᱮᱦᱮᱧᱟᱜ ᱥᱮᱢᱤ ᱯᱷᱟᱭᱱᱟᱞ ᱞᱤᱥᱴ ᱴᱤᱢ ᱫᱚ ᱵᱮᱱᱟᱣ ᱮᱱᱟ ᱛᱟᱵᱚᱱ ᱠᱮᱸᱫᱩᱣᱟᱹ ᱯᱷᱩᱴᱵᱚᱞ, ᱦᱳᱭ, ᱠᱮᱸᱫᱩᱣᱟᱹ ᱱᱟᱦᱟᱜ, ᱠᱮᱸᱫᱩᱣᱟᱹ ᱯᱷᱩᱴᱵᱚᱞ ᱴᱤᱢ ᱱᱟᱦᱟᱜ ᱥᱮᱢᱤ ᱯᱷᱟᱭᱱᱟᱞ ᱞᱤᱥᱴ ᱴᱤᱢ ᱮ ᱵᱮᱱᱟᱣ ᱮᱱᱟ, ᱪᱷᱟᱯᱚᱞ ᱫᱚ ᱱᱟᱦᱟᱜ ᱦᱟᱨᱟᱭᱮᱱᱟ᱾ ᱟᱨ ᱱᱩᱠᱩ ᱜᱮ ᱱᱟᱦᱟᱜ ᱠᱮᱸᱫᱩᱣᱟᱹ ᱯᱷᱩᱴᱵᱚᱞ ᱴᱤᱢ ᱠᱚᱲᱟ ᱠᱚᱫᱚ, ᱟᱨ ᱫᱟᱲᱮᱭᱮᱱᱟ ᱠᱚ, ᱟᱹᱰᱤ ᱠᱩᱥᱤ ᱠᱚ, ᱪᱮᱫ ᱞᱮᱠᱟ ᱠᱩᱥᱤ ᱯᱮ ᱵᱩᱡᱷᱟᱹᱣ ᱞᱮᱫᱟ ᱪᱮ ᱵᱟᱝ ᱛᱮᱦᱮᱧ ᱫᱚ? ᱟᱨ ᱯᱷᱟᱭᱱᱟᱞ ᱱᱮᱰᱮ ᱪᱮᱫ ᱞᱮᱠᱟ ᱫᱟᱲᱮᱭᱟᱜ ᱞᱟᱹᱜᱤᱫ ᱯᱮ ᱠᱳᱥᱤᱥᱟ ᱥᱮ ᱵᱟᱝ, ᱪᱟᱢᱯᱤᱭᱟᱱᱚᱜ ᱞᱟᱹᱜᱤᱫ? ᱯᱩᱨᱟᱹ ᱠᱳᱥᱤᱥ ᱜᱮᱛᱚ? ᱴᱷᱤᱠ ᱜᱮᱭᱟ, ᱱᱮᱠᱥᱴ ᱢᱮᱪ ᱵᱟᱠᱷᱨᱟ ᱤᱧ ᱯᱟᱦᱴᱟ ᱥᱮᱫ ᱠᱷᱚᱱᱟᱜ ᱵᱮᱥᱴ ᱚᱯᱷ ᱞᱟᱠ, ᱟᱨ ᱱᱚᱝᱠᱟ ᱜᱮ ᱠᱩᱨᱩᱢᱩᱴᱩ ᱪᱷᱩᱴᱟᱹᱜ ᱯᱮ᱾ ᱟᱫᱚ ᱱᱚᱣᱟ ᱫᱷᱟᱣ ᱜᱮ ᱱᱟᱦᱟᱜ ᱯᱟᱞᱮᱫ ᱯᱷᱟᱥᱴ ᱴᱟᱭᱤᱢ ᱯᱮ ᱦᱤᱡᱩᱜ ᱠᱟᱱᱟ ᱯᱟᱞᱮᱫ? ᱟᱪᱪᱷᱟ, ᱟᱪᱪᱷᱟ, ᱴᱷᱤᱠ ᱜᱮᱭᱟ ᱛᱚᱵᱮ ᱢᱟ᱾ ᱦᱳᱭ, ᱫᱮᱠᱷᱟ ᱯᱩᱨᱟᱹᱣ ᱠᱮᱫ ᱯᱮᱭᱟᱹᱧ᱾ ᱟᱨ ᱱᱤᱛᱚᱜ ᱫᱚ ᱱᱟᱦᱟᱜ ᱟᱹᱰᱤ ᱧᱩᱛᱩᱢᱟᱱ ᱞᱮᱯᱷᱨᱤ ᱥᱟᱞᱟᱜ ᱱᱟᱦᱟᱜ ᱤᱧ ᱫᱮᱠᱷᱟᱣ ᱧᱚᱜ ᱦᱚᱪᱚ ᱵᱚᱱᱟ ᱛᱟᱵᱚᱱ᱾ ᱟᱨ ᱧᱩᱛᱩᱢᱟᱱ ᱞᱮᱯᱷᱨᱤ ᱫᱚ ᱱᱟᱦᱟᱜ ᱱᱩᱭ, ᱢᱟᱱᱮ, ᱤᱭᱟᱹ ᱜᱮ ᱱᱟᱦᱟᱜ, ᱯᱟର୍ᱴᱤ ᱜᱮ ᱡᱤᱜᱽᱨᱤ ᱫᱚᱥᱛ᱾ ᱟᱨ ᱟᱞᱮ ᱟᱹᱛᱩ ᱯᱷᱩᱴᱵᱚᱞ ᱴᱩᱨᱱᱟᱢᱮᱱᱴ ᱴᱟᱺᱰᱤ ᱨᱮ ᱦᱮᱡ ᱠᱟᱛᱮᱫ, ᱢᱟᱱᱮ, ᱯᱞᱮᱭᱟᱨ ᱮ ᱮᱱᱮᱡ ᱦᱚᱪᱚᱭᱮᱫ ᱠᱚᱣᱟ᱾ ᱟᱨ ᱡᱩᱫᱤ ᱡᱟᱹᱥᱛᱤ ᱟᱡ ᱥᱟᱞᱟᱜ ᱠᱚ ᱯᱷᱩᱴᱟᱹᱱᱟ, ᱮᱱᱠᱷᱟᱱ ᱰᱟᱭᱨᱮᱠᱴ ᱨᱮᱰ ᱠᱟᱨᱰ ᱮ ᱮᱢᱟ ᱠᱚᱣᱟ᱾ ᱢᱮᱱᱟᱜᱼᱟ ᱪᱮ ᱵᱟᱝ? ᱦᱮᱸ? ᱮᱢ ᱫᱟᱲᱮᱭᱟᱠᱚ ᱜᱮᱭᱟ ᱛᱚ? ᱟᱪᱪᱷᱟ, ᱴᱷᱤᱠ ᱜᱮᱭᱟ᱾ ᱟᱨ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮ ᱱᱟᱦᱟᱜ ᱞᱮᱯᱷᱨᱤ ᱫᱚ ᱱᱟᱦᱟᱜ ᱱᱩᱭ ᱢᱮᱱᱟᱭᱟ, ᱫᱤᱱᱮᱥ ᱠᱩᱢᱟᱨ ᱠᱟᱨᱢᱟᱠᱟᱨ᱾ ᱵᱟᱝ, ᱫᱤᱱᱮᱥ ᱠᱩᱢᱟᱨ ᱴᱩᱰᱩ᱾ ᱫᱤᱱᱮᱥ ᱠᱩᱢᱟᱨ ᱴᱩᱰᱩ ᱱᱮᱛᱮ ᱨᱮ ᱢᱮᱱᱟᱭᱟ ᱱᱟᱦᱟᱜ, ᱤᱭᱟᱹ, ᱪᱮᱫ ᱧᱩᱛᱩᱢ? ᱥᱩᱨᱟᱹᱭ᱾ ᱥᱩᱨᱟᱹᱭ ᱴᱩᱰᱩ᱾ ᱥᱩᱨᱟᱹᱭ ᱦᱮᱢᱵᱨᱚᱢ᱾ ᱥᱩᱨᱟᱹᱭ ᱦᱮᱢᱵᱨᱚᱢ᱾ ᱟᱨ ᱦᱟᱱᱛᱮ ᱨᱮᱫᱚ ᱢᱮᱱᱟᱭᱟ, ᱤᱭᱟᱹ, ᱫᱮᱵᱨᱟᱡᱽ ᱦᱮᱢᱵᱨᱚᱢ᱾ ᱫᱮᱵᱨᱟᱡᱽ ᱦᱮᱢᱵᱨᱚᱢ᱾ ᱟᱨ ᱱᱚᱛᱮ ᱨᱮ ᱢᱮᱱᱟᱭᱟ ᱱᱟᱦᱟᱜ᱾ ᱟᱨ ᱤᱭᱟᱹ, ᱡᱟᱱᱮ ᱢᱟᱱᱮ ᱢᱤᱫᱴᱟᱝ ᱞᱮᱯᱷᱨᱤ, ᱧᱩᱛᱩᱢᱟᱱ ᱞᱮᱯᱷᱨᱤ ᱢᱤᱫᱴᱟᱝ ᱦᱮᱡ ᱞᱮᱱᱟ ᱛᱟᱦᱮᱸᱫ, ᱟᱫᱚ ᱩᱱᱤ ᱫᱚ ᱩᱴᱷᱟᱹᱭᱮᱱᱟ᱾ ᱩᱱᱤ ᱫᱚ ᱦᱤᱡᱩᱜᱼᱟᱭ᱾ ᱜᱟᱯᱟ ᱥᱮᱛᱟᱜ ᱨᱮ᱾ ᱜᱟᱯᱟ ᱱᱟᱦᱟᱜ ᱦᱤᱡᱩᱜᱼᱟ, ᱚᱢᱨᱤᱛ ᱰᱟᱝ᱾ ᱚᱢᱨᱤᱛ ᱰᱟᱝ ᱪᱮ? ᱦᱳᱭ, ᱦᱳᱭ᱾ ᱚᱢᱨᱤᱛ ᱰᱟᱝ᱾ ᱦᱳᱭ, ᱧᱩᱛᱩᱢᱟᱱ ᱞᱮᱯᱷᱨᱤ, ᱩᱱᱤ ᱫᱚ ᱱᱟᱦᱟᱜ ᱩᱴᱷᱟᱹᱣ ᱠᱟᱱᱟ ᱛᱮᱦᱮᱧ, ᱠᱟᱹᱴᱤᱡ ᱮᱢᱟᱨᱡᱮᱱᱥᱤ ᱠᱟᱹᱢᱤ ᱛᱟᱭ ᱛᱟᱦᱮᱸᱭᱮᱱ ᱛᱮ ᱱᱟᱦᱟᱜ ᱩᱱᱤ ᱫᱚ ᱩᱴᱷᱟᱹᱣ ᱠᱟᱱᱟ᱾ ᱦᱚᱞᱟ ᱫᱚ ᱦᱮᱡ ᱞᱮᱱᱟ ᱛᱟᱦᱮᱸᱫ, ᱟᱫᱚ ᱜᱟᱯᱟ ᱠᱷᱚᱱᱟᱜ ᱫᱚ ᱱᱟᱦᱟᱜ ᱟᱨᱚ ᱮᱴᱮᱸᱰᱟ᱾ ᱦᱳᱭ᱾ ᱱᱩᱱᱟᱨᱟᱢ ᱴᱩᱰᱩ᱾ A few moments later. ᱟᱨ ᱛᱟᱵᱚᱱ ᱚᱲᱟᱜ ᱠᱚ ᱯᱩᱨᱟᱹᱯᱩᱨᱤ ᱥᱮᱴᱮᱨ ᱠᱟᱛᱮ ᱫᱟᱠᱟ ᱠᱚ ᱡᱚᱢ ᱵᱟᱲᱟ ᱦᱩᱭᱱᱟ᱾ ᱟᱨ ᱴᱟᱭᱤᱢ ᱫᱚ ᱛᱟᱵᱚᱱ ᱟᱹᱰᱤ ᱧᱤᱫᱟᱹᱭᱮᱱᱟ, 10ᱴᱟ ᱩᱛᱟᱹᱨ ᱥᱟᱰᱮᱭᱮᱱᱟ ᱛᱟᱵᱚᱱ᱾ ᱯᱮᱲᱟ ᱠᱚᱠᱚ ᱦᱮᱡ ᱞᱮᱱᱟ ᱛᱟᱦᱮᱸᱫ, ᱩᱱᱠᱩ ᱠᱚ ᱫᱟᱠᱟ ᱠᱚ ᱡᱚᱢ ᱵᱟᱲᱟ ᱠᱟᱛᱮ ᱵᱤᱫᱟᱹᱭ ᱠᱚᱛᱮ ᱱᱟᱦᱟᱜ 10ᱴᱟ ᱥᱟᱰᱮᱭᱮᱱᱟ ᱛᱟᱵᱚᱱ᱾ ᱟᱨ ᱛᱮᱦᱮᱧ ᱢᱟ ᱱᱟᱦᱟᱜ ᱴᱮᱱᱴᱚᱯᱟᱹᱥᱤ ᱟᱨ ᱠᱮᱸᱫᱩᱣᱟᱹ ᱯᱷᱩᱴᱵᱚᱞ ᱴᱤᱢ ᱱᱟᱦᱟᱜ ᱥᱮᱢᱤ ᱯᱷᱟᱭᱱᱟᱞᱤᱥᱴ ᱴᱤᱢ ᱠᱤᱱ ᱵᱮᱱᱟᱣᱮᱱᱟ᱾ ᱟᱨ ᱚᱱᱟ ᱢᱟ ᱱᱟᱦᱟᱜ ᱯᱷᱟᱭᱱᱟᱞ ᱢᱟᱦᱟ ᱫᱤᱱ ᱩᱛᱟᱹᱨ ᱜᱮ ᱱᱟᱦᱟᱜ ᱮᱱᱮᱡ ᱦᱩᱭᱩᱜᱼᱟ ᱱᱟᱦᱟᱜ, ᱡᱟᱦᱟᱸ ᱵᱟᱹᱠᱤ ᱥᱟᱨᱮᱡ ᱮᱱᱮᱡ ᱠᱚ ᱱᱟᱦᱟᱜ᱾ ᱟᱨ ᱜᱟᱯᱟ ᱢᱟ ᱱᱟᱦᱟᱜ ᱱᱚᱱ ᱟᱫᱷᱟᱨ ᱠᱟᱨᱰ ᱥᱤᱥᱴᱮᱢ ᱠᱷᱮᱞ ᱦᱩᱭᱩᱜᱼᱟ᱾ ᱟᱫᱚ ᱚᱱᱮ ᱚᱱᱠᱟ ᱛᱟᱵᱚᱱ ᱛᱮᱦᱮᱧ ᱥᱮᱠᱮᱱᱰ ᱢᱟᱦᱟ ᱫᱤᱱ ᱨᱮ ᱱᱟᱦᱟᱜ ᱚᱱᱮ ᱚᱱᱠᱟ ᱜᱮᱫᱟᱨᱤᱝ ᱠᱚᱯᱮ ᱧᱮᱞ ᱠᱮᱜᱼᱟ, ᱠᱤᱪᱷᱤ ᱠᱚᱢ ᱥᱚᱢ ᱵᱷᱤᱰᱤᱭᱳ ᱢᱟᱫᱽᱫᱷᱚᱢ ᱛᱮ ᱱᱟᱦᱟᱜ ᱩᱫᱩᱜ ᱥᱚᱫᱚᱨ ᱠᱮᱜᱼᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱟᱦᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ᱾ ᱛᱚ ᱢᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾